ᱛᱮᱦᱮᱧ ᱟᱨᱦᱚᱸ ᱡᱮᱞᱟ ᱥᱚᱯᱷᱚᱨ ᱨᱮ ᱪᱟᱞᱟᱣ ᱮᱱᱟ ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱢᱚᱢᱚᱛᱟ ᱵᱟᱱᱟᱨᱡᱤ᱾ ᱯᱩᱭᱞᱩ ᱨᱮ ᱥᱚᱲᱚᱠ ᱰᱟᱦᱟᱨ ᱛᱮ ᱫᱩᱨᱜᱟᱯᱩᱨ ᱮ ᱥᱮᱴᱮᱨᱚᱜᱼᱟ ᱟᱨ ᱚᱸᱰᱮ ᱜᱮ ᱛᱮᱦᱮᱧ ᱧᱤᱫᱟᱹ ᱫᱚᱭ ᱛᱟᱦᱮᱱᱟ᱾ ᱟᱨ ᱫᱚᱥᱟᱨ ᱦᱤᱞᱳᱜ ᱢᱮᱱᱫᱚ ᱜᱟᱯᱟ ᱫᱚ ᱦᱮᱞᱤᱠᱚᱯᱴᱟᱨ ᱛᱮ ᱯᱩᱨᱩᱞᱤᱭᱟ ᱨᱮ ᱥᱮᱴᱮᱨ ᱠᱟᱛᱮ 4 ᱴᱟᱲᱟᱝ ᱚᱠᱛᱚ ᱨᱮ ᱢᱤᱫᱴᱟᱝ ᱯᱨᱚᱥᱟᱥᱚᱱᱤᱠ ᱥᱚᱵᱷᱟ ᱦᱚᱸᱭ ᱠᱚᱨᱟᱣᱟ᱾ ᱟᱨ ᱚᱱᱟ ᱥᱚᱵᱷᱟ ᱛᱟᱭᱚᱢ ᱯᱩᱨᱩᱞᱤᱭᱟ ᱨᱮᱜᱮ ᱧᱤᱫᱟᱹ ᱫᱚᱭ ᱛᱟᱦᱮᱱᱟ᱾ ᱵᱟᱞᱮ ᱢᱟᱦᱟ ᱥᱮᱛᱟᱜ ᱵᱮᱲᱟ 11 ᱵᱟᱡᱟ ᱚᱠᱛᱚ ᱯᱩᱨᱩᱞᱤᱭᱟ ᱨᱮ ᱢᱤᱫᱴᱟᱝ ᱠᱚᱨᱢᱤ ᱥᱚᱵᱷᱟ ᱢᱮᱱᱟᱜ ᱟᱠᱟᱫᱟ᱾ ᱟᱨ ᱤᱱᱟᱹ ᱛᱟᱭᱚᱢ ᱵᱟᱸᱠᱩᱲᱟ ᱨᱮ ᱥᱮᱴᱮᱨ ᱠᱟᱛᱮ ᱢᱤᱫᱴᱟᱝ ᱯᱨᱚᱥᱟᱥᱚᱱᱤᱠ ᱥᱚᱵᱷᱟ ᱨᱮ ᱥᱮᱞᱮᱫᱚᱜᱼᱟᱭ᱾ ᱟᱨ ᱤᱱᱟᱹ ᱛᱟᱭᱚᱢ ᱠᱳᱞᱠᱟᱛᱟ ᱨᱮᱭ ᱨᱩᱣᱟᱹᱲ ᱦᱤᱡᱩᱜᱼᱟ᱾ ᱛᱚᱵᱮ ᱢᱚᱢᱚᱛᱟ ᱵᱟᱱᱟᱨᱡᱤᱭᱟᱜ ᱯᱩᱨᱩᱞᱤᱭᱟ ᱟᱨ ᱵᱟᱸᱠᱩᱲᱟ ᱨᱮᱭᱟᱜ ᱥᱚᱵᱷᱟ ᱠᱷᱚᱱ ᱪᱮᱫ ᱫᱤᱥ ᱦᱩᱫᱤᱥ ᱮ ᱮᱢᱚᱜᱼᱟ, ᱚᱱᱟ ᱫᱚ ᱧᱮᱞ ᱨᱮᱭᱟᱜ᱾ ᱪᱮᱫᱟᱜ ᱥᱮ 2018 ᱨᱮᱭᱟᱜ ᱯᱚᱧᱪᱟᱭᱮᱛ ᱵᱟᱪᱷᱱᱟᱣ ᱨᱮ ᱯᱩᱨᱩᱞᱤᱭᱟ ᱨᱮ ᱟᱹᱰᱤ ᱟᱭᱢᱟ ᱜᱨᱟᱢ ᱯᱚᱧᱪᱟᱭᱮᱛ ᱠᱚ ᱫᱚᱠᱷᱚᱞ ᱞᱮᱫ ᱛᱟᱦᱮᱱᱟ ᱴᱤᱮᱢᱥᱤ᱾